ᱪᱮᱬᱮ ᱨᱮᱱ ᱯᱟᱹᱦᱤᱞ ᱢᱟᱹᱱᱢᱤ ᱫᱚ ᱚᱠᱚᱭ ᱠᱤᱱ ᱛᱟᱦᱮᱸ ᱠᱟᱱᱟ? ᱯᱤᱞᱪᱩ ᱦᱟᱲᱟᱢ, ᱯᱤᱞᱪᱩ ᱵᱩᱰᱷᱤ᱾ ᱯᱤᱞᱪᱩ ᱦᱟᱲᱟᱢ, ᱯᱤᱞᱪᱩ ᱵᱩᱰᱷᱤ ᱨᱮᱱ ᱛᱤᱱᱟᱹᱜ ᱜᱚᱴᱟᱝ ᱜᱤᱫᱽᱨᱟᱹ ᱠᱚ ᱛᱟᱦᱮᱸ ᱠᱟᱱᱟ? ᱛᱮᱞᱟ, ᱮᱭᱟᱭ ᱠᱚᱲᱟ, ᱮᱭᱟᱭ ᱠᱩᱲᱤ ᱠᱚ ᱛᱟᱦᱮᱸ ᱠᱟᱱᱟ᱾ ᱢᱟᱹᱱᱢᱤᱭᱟᱜ ᱡᱟᱱᱟᱢ ᱫᱤᱥᱚᱢ ᱫᱚ ᱚᱠᱟᱨᱮ? ᱡᱟᱱᱟᱢ ᱫᱤᱥᱚᱢ ᱫᱚ ᱦᱤᱦᱤᱲᱤ ᱯᱤᱯᱤᱲᱤ ᱨᱮ᱾ ᱚᱠᱟᱨᱮ ᱡᱟᱹᱛ ᱯᱟᱹᱨᱤᱥ ᱞᱮᱱᱟ ᱠᱚ? ᱥᱟᱥᱟᱝ ᱵᱮᱰᱟ ᱨᱮ ᱡᱟᱹᱛ ᱯᱟᱹᱨᱤᱥ ᱞᱮᱱᱟ ᱠᱚ᱾ ᱠᱷᱮᱨᱣᱟᱞ ᱨᱟᱡᱽ ᱫᱚ ᱚᱠᱚᱭ ᱠᱚ ᱛᱟᱦᱮᱸ ᱠᱟᱱᱟ? ᱛᱮᱞᱟ, ᱠᱤᱥᱠᱩ ᱠᱚ ᱛᱟᱦᱮᱸ ᱠᱟᱱᱟ᱾ ᱥᱤᱢᱮ ᱵᱚᱸᱜᱟ ᱫᱚ ᱚᱠᱚᱭᱮ ᱵᱚᱸᱜᱟᱭᱟᱭ? ᱠᱩᱰᱟᱹᱢ ᱱᱟᱭᱠᱮᱭ ᱵᱚᱸᱜᱟᱭᱟᱭ᱾ ᱠᱷᱮᱨᱣᱟᱞ ᱫᱤᱥᱚᱢ ᱫᱚ ᱚᱠᱟ ᱵᱚᱱ ᱢᱮᱛᱟᱜ ᱠᱟᱱᱟ? ᱥᱤᱧᱚᱛ ᱫᱤᱥᱚᱢ ᱥᱮ ᱵᱷᱟᱨᱚᱛ ᱫᱤᱥᱚᱢ ᱵᱚᱱ ᱢᱮᱛᱟᱜ ᱠᱟᱱᱟ᱾ ᱚᱠᱟᱨᱮ ᱢᱟᱜ ᱢᱚᱬᱮ ᱥᱤᱨᱡᱚᱱ ᱞᱮᱱᱟ? ᱛᱮᱞᱟ, ᱪᱟᱢᱯᱟᱜᱟᱲ ᱨᱮ ᱢᱟᱜ ᱢᱚᱬᱮ ᱫᱚ ᱥᱤᱨᱡᱚᱱ ᱞᱮᱱᱟ᱾ ᱦᱚᱲ ᱦᱚᱯᱚᱱ ᱠᱚ ᱥᱟᱱᱛᱟᱲ ᱧᱩᱛᱩᱢ ᱫᱚ ᱚᱠᱟ ᱠᱷᱚᱱ ᱠᱚ ᱧᱟᱢ ᱠᱮᱫᱟ? ᱥᱟᱹᱛ ᱫᱤᱥᱚᱢ ᱠᱷᱚᱱ ᱠᱚ ᱧᱟᱢ ᱠᱮᱫᱟ᱾ ᱚᱠᱟᱨᱮ ᱢᱟᱹᱱᱢᱤ ᱯᱟᱯ ᱨᱮᱠᱚ ᱧᱩᱨᱩ ᱞᱮᱱᱟ? ᱛᱮᱞᱟ, ᱠᱷᱚᱡᱽ ᱠᱟᱢᱟᱱ ᱨᱮᱠᱚ ᱧᱩᱨᱩ᱾ Audio Jungle.